ᱦᱮᱞᱳ ᱜᱟᱛᱮ ᱠᱚ, ᱡᱚᱛᱚ ᱦᱚᱲ ᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱦᱮᱞᱳ ᱜᱟᱛᱮ ᱠᱚ, ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱦᱚᱸ ᱱᱟᱯᱟᱭ ᱜᱮ ᱢᱤᱱᱟᱹᱧᱟ᱾ ᱱᱚᱜᱼᱚᱭ ᱛᱮᱦᱮᱧ ᱤᱧ ᱪᱟᱞᱟᱜ ᱠᱟᱱᱟ ᱢᱟᱹᱭ ᱞᱟᱹᱜᱤᱫ ᱨᱟᱱ ᱟᱹᱜᱩ, ᱞᱩᱛᱩᱨ ᱵᱤᱞᱤ ᱟᱠᱟᱱ ᱛᱟᱭᱟ, ᱚᱱᱟ ᱞᱟᱹᱜᱤᱫ ᱤᱧ ᱪᱟᱞᱟᱜ ᱠᱟᱱᱟ᱾ ᱟᱨ ᱱᱚᱜᱼᱚᱭ ᱰᱟᱦᱟᱨ ᱰᱟᱦᱟᱨ ᱛᱤᱧ ᱪᱟᱞᱟᱜ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱟᱞᱮ ᱫᱤᱥᱚᱢ ᱠᱚ ᱡᱚᱱᱰᱨᱟ ᱠᱚ ᱨᱚᱦᱚᱭ ᱠᱟᱫᱟ ᱟᱨ ᱟᱹᱞᱩ ᱜᱮᱞᱮ ᱞᱮ ᱪᱟᱞᱟᱣ ᱞᱮᱱᱟ᱾ ᱦᱩᱲ ᱫᱩᱜᱩᱲ ᱱᱚᱜᱼᱚᱭ ᱤᱧ ᱪᱟᱞᱟᱜ ᱠᱟᱱᱟ, ᱞᱩᱛᱩᱨ ᱦᱟᱹᱥᱩᱭᱮᱫᱤᱧ ᱠᱟᱱᱟ, ᱚᱱᱟ ᱤᱭᱟᱹᱛᱤᱧ ᱪᱟᱞᱟᱜ ᱠᱟᱱᱟ ᱱᱚᱜᱼᱚᱭ ᱰᱟᱠᱛᱚᱨ ᱴᱷᱮᱡ᱾ ᱱᱚᱜᱼᱚᱭ ᱞᱟᱦᱟ ᱥᱮᱫ ᱯᱮ ᱧᱮᱞ ᱫᱟᱲᱮᱭᱟᱜ ᱠᱟᱱᱟ, ᱚᱱᱟ ᱡᱚᱱᱰᱨᱟ ᱜᱟᱡᱟᱲ ᱠᱚ ᱢᱮᱱᱟᱜᱼᱟ, ᱚᱱᱠᱟ ᱚᱱᱠᱟ ᱛᱤᱧ ᱪᱟᱞᱟᱜᱼᱟ᱾ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ ᱦᱟᱸᱜ᱾ ᱟᱞᱮ ᱫᱤᱥᱚᱢ ᱟᱹᱞᱩ ᱟᱹᱰᱤ ᱠᱟᱡᱟᱠ ᱠᱚ ᱨᱚᱦᱚᱭᱮᱫᱟ᱾ ᱟᱨ ᱚᱸᱰᱮ ᱠᱟᱱᱟ, ᱚᱱᱛᱮ ᱨᱮ ᱦᱚᱸ ᱚᱱᱟ ᱟᱲᱮ ᱨᱮ ᱢᱮᱱᱟᱜᱼᱟ ᱤᱭᱟᱹ, ᱟᱞᱮ ᱥᱮᱫ ᱫᱚᱠᱚ ᱢᱮᱛᱟᱜᱼᱟ ᱯᱩᱠᱷᱨᱤ, ᱟᱯᱮ ᱥᱮᱫ ᱪᱮᱫ ᱠᱚ ᱢᱮᱛᱟᱜᱼᱟ ᱵᱟᱠᱚ ᱢᱮᱛᱟᱜᱼᱟ, ᱠᱚᱢᱮᱱᱴ ᱨᱮ ᱦᱟᱸᱜ ᱞᱟᱹᱭ ᱛᱟᱵᱚᱱ ᱯᱮ ᱟᱨ ᱵᱟᱰᱟᱭ ᱦᱚᱪᱚᱧ ᱯᱮ᱾ ᱱᱚᱝᱠᱟ ᱜᱮ ᱟᱯᱮ ᱠᱚ ᱛᱟᱞᱟᱨᱮ ᱟᱨᱦᱚᱸ ᱱᱟᱣᱟ ᱱᱟᱣᱟ ᱵᱷᱤᱰᱤᱭᱳᱧ ᱟᱹᱜᱩᱭᱟ ᱟᱨ ᱥᱟᱯᱳᱨᱴ ᱮᱢᱚᱜ ᱛᱟᱵᱚᱱ ᱯᱮ, ᱜᱚᱲᱚ ᱥᱟᱯᱳᱨᱴ ᱟᱯᱮ ᱴᱷᱮᱡ ᱱᱤᱭᱟᱹ ᱜᱮ᱾ ᱟᱨ ᱵᱷᱤᱰᱤᱭᱳ ᱥᱮᱭᱟᱨ ᱯᱳᱥᱴ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱤᱧ ᱪᱟᱞᱟᱜ ᱠᱟᱱᱟ᱾ ᱚᱸᱰᱮ ᱨᱳᱰ ᱨᱮᱧ ᱫᱮᱡ ᱮᱱᱟ᱾ ᱱᱚᱜᱼᱚᱭ ᱨᱳᱰ ᱨᱳᱰ ᱛᱤᱧ ᱪᱟᱞᱟᱜ ᱠᱟᱱᱟ, ᱯᱮ ᱧᱮᱞ ᱫᱟᱲᱮᱭᱟᱹᱧ ᱠᱟᱱᱟ᱾ ᱱᱚᱜᱼᱚᱭ ᱪᱮᱫ ᱞᱮᱠᱟ ᱜᱩᱪᱩ ᱠᱚᱧ ᱫᱚᱦᱚ ᱠᱟᱫᱟ, ᱪᱮᱫ ᱞᱮᱠᱟᱧ ᱧᱮᱞᱚᱜ ᱠᱟᱱᱟ ᱯᱟᱜᱽᱞᱟ ᱞᱮᱠᱟ᱾ ᱟᱨ ᱥᱟᱯᱳᱨᱴ ᱮᱢᱚᱜ ᱛᱟᱵᱚᱱ ᱯᱮ ᱦᱟᱸᱜ᱾ ᱦᱟᱱᱟ ᱦᱟᱱᱛᱮᱧ ᱪᱟᱞᱟᱜᱼᱟ, ᱚᱱᱛᱮ ᱦᱟᱱᱮ ᱧᱮᱞᱚᱜ ᱠᱟᱱᱟ, ᱚᱱᱛᱮᱧ ᱪᱟᱞᱟᱜᱼᱟ ᱦᱟᱸᱜ᱾ ᱦᱟᱱᱟ ᱦᱟᱱᱛᱮᱧ ᱪᱟᱞᱟᱜᱼᱟ, ᱦᱟᱸᱰᱮ ᱞᱟᱦᱟᱨᱮ ᱰᱟᱦᱟᱨ ᱢᱮᱱᱟᱜᱼᱟ, ᱦᱟᱸᱰᱮ ᱞᱟᱦᱟᱨᱮ ᱰᱟᱦᱟᱨ ᱢᱮᱱᱟᱜᱼᱟ, ᱚᱸᱰᱮᱧ ᱟᱹᱪᱩᱨᱚᱜᱼᱟ ᱦᱟᱸᱜ᱾ ᱦᱟᱱᱮ ᱚᱱᱟ ᱫᱟᱨᱮ ᱴᱷᱮᱡ, ᱦᱟᱱᱮ ᱯᱩᱸᱰ ᱜᱮ ᱧᱮᱞᱚᱜ ᱠᱟᱱᱟ ᱚᱱᱟ ᱫᱟᱨᱮ ᱴᱷᱮᱡ, ᱚᱸᱰᱮᱧ ᱟᱹᱪᱩᱨᱚᱜᱼᱟ᱾ ᱤᱥᱠᱮ ᱵᱟᱫᱽ ᱦᱟᱱᱛᱮ ᱦᱟᱸᱜ ᱤᱧ ᱢᱚᱦᱰᱟᱜᱼᱟ᱾ ᱢᱚᱦᱰᱟᱣ ᱠᱟᱱᱟ, ᱱᱚᱜᱼᱚ ᱱᱚᱣᱟ ᱠᱚᱨᱮ ᱪᱮᱫ ᱠᱚ ᱤᱭᱟᱹ ᱠᱟᱫᱟ᱾ ᱚᱸᱰᱮ ᱠᱟᱱᱟ ᱢᱟᱫᱽᱨᱟᱥᱟ, ᱢᱟᱫᱽᱨᱟᱥᱟ ᱠᱟᱱ ᱛᱟᱠᱚᱣᱟ ᱱᱚᱸᱰᱮ᱾ ᱢᱩᱥᱞᱟᱹᱣᱟᱜ, ᱴᱩᱯᱨᱤ ᱵᱟᱞᱟᱣᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱠᱚᱨᱮ ᱫᱚ ᱟᱹᱞᱩ ᱠᱚ ᱤᱭᱟᱹ ᱠᱟᱫᱟ᱾ ᱱᱚᱰᱮ ᱨᱟᱱᱤᱧ ᱠᱤᱨᱤᱧ ᱠᱮᱫᱟ᱾ ᱱᱚᱜᱼᱚᱭ ᱱᱚᱣᱟ ᱠᱟᱛᱷᱟᱭ 110 ᱴᱟᱠᱟ, ᱟᱨᱦᱚᱸ ᱛᱷᱚᱲᱟ ᱜᱟᱱ ᱜᱩᱞᱤ ᱢᱮᱱᱟᱜᱼᱟ᱾ ᱮᱢ ᱠᱟᱣᱫᱤᱧᱟᱹᱭ ᱦᱟᱹᱥᱩ ᱨᱮᱱᱟᱜ ᱟᱨ ᱨᱚᱦᱚᱲᱚᱜ ᱨᱮᱱᱟᱜ, ᱞᱩᱛᱩᱨ ᱦᱟᱹᱥᱩ ᱨᱮᱱᱟᱜ᱾ ᱟᱨ ᱚᱸᱰᱮ ᱯᱚᱠᱮᱴ ᱨᱤᱧ ᱵᱷᱚᱨᱟᱣ ᱠᱟᱫᱟ, ᱩᱫᱩᱜ ᱟᱯᱮ ᱠᱟᱱᱟ᱾ ᱡᱚᱛᱚ ᱛᱮ ᱦᱟᱛᱟᱣ ᱠᱮᱫ ᱛᱤᱧᱟᱹ 110 ᱴᱟᱠᱟ᱾ ᱱᱚᱜᱼᱚᱭ ᱱᱚᱣᱟ ᱫᱚ ᱦᱩᱭᱱᱟ ᱱᱚᱣᱟ ᱫᱚ ᱫᱚᱨᱚᱫ, ᱮᱴᱟ ᱦᱚᱞ ᱫᱚᱨᱚᱫ ᱟᱨ ᱮᱴᱟ ᱦᱚᱞ ᱥᱩᱜᱟᱨ᱾ ᱠᱟᱣᱫᱤᱧᱟᱹᱭ ᱠᱟᱹᱴᱤᱡ ᱜᱤᱫᱽᱨᱟᱹᱣᱟᱜ᱾ ᱪᱟᱞᱟᱜ ᱠᱟᱱᱟ 110 ᱴᱟᱠᱟ᱾ ᱡᱟᱸᱜᱟ ᱠᱚᱦᱚᱸ ᱟᱹᱣᱨᱤᱧ ᱟᱹᱨᱩᱵᱚᱜᱼᱟ᱾ ᱱᱚᱜᱼᱚᱭ ᱱᱤᱛᱚᱜ ᱤᱧ ᱪᱟᱞᱟᱜ ᱠᱟᱱᱟ᱾ ᱤᱧ ᱪᱟᱞᱟᱜ ᱠᱟᱱᱟ ᱚᱸᱰᱮ ᱫᱚ᱾ ᱤᱧ ᱮᱱᱟᱱᱤᱧ ᱩᱫᱩᱜ ᱟᱫ ᱯᱮᱭᱟ᱾ ᱱᱚᱜᱼᱚᱭ ᱱᱚᱝᱠᱟ ᱱᱚᱝᱠᱟ ᱛᱮ ᱪᱟᱞᱟᱜ ᱞᱟᱜᱟᱣ ᱤᱧᱟᱹ᱾ ᱮᱠᱫᱚᱢ ᱦᱟᱱᱛᱮ ᱦᱟᱱᱮ ᱢᱟᱫ ᱡᱷᱟᱲ ᱧᱮᱞᱚᱜ ᱠᱟᱱᱟ ᱡᱚᱱᱰᱨᱟ ᱜᱚᱰᱟ ᱪᱮᱛᱟᱱ ᱛᱮ, ᱦᱟᱱᱛᱮ ᱪᱟᱞᱟᱜ ᱞᱟᱜᱟᱣ ᱤᱧᱟᱹ᱾ ᱵᱷᱤᱰᱤᱭᱳ ᱨᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱦᱟᱸᱜ᱾ ᱱᱚᱜᱼᱚ ᱱᱚᱝᱠᱟ ᱛᱮ ᱫᱟᱨᱮ ᱢᱮᱱᱟᱜᱼᱟ, ᱱᱚᱸᱰᱮ ᱦᱟᱹᱠᱩ ᱠᱚ ᱟᱲᱟᱜ ᱠᱚ ᱛᱟᱦᱮᱸᱫ, ᱤᱱᱟᱹᱛᱮ ᱵᱟᱹᱨᱥᱟᱹ ᱨᱮ ᱯᱮᱨᱮᱡᱚᱜ ᱠᱟᱱᱟ ᱫᱟᱜ ᱱᱚᱣᱟ ᱫᱚ᱾ ᱦᱟᱱᱟ ᱰᱷᱤᱯ ᱠᱷᱚᱱ ᱱᱚᱣᱟ ᱰᱷᱤᱯ᱾ ᱟᱞᱮ ᱫᱤᱥᱚᱢ ᱟᱹᱞᱩ ᱦᱟᱱᱮ ᱦᱟᱱᱠᱟ ᱛᱮᱠᱚ ᱜᱮᱞᱮᱡ ᱪᱟᱵᱟ ᱠᱮᱫᱟ᱾ ᱟᱨ ᱟᱯᱮ ᱫᱤᱥᱚᱢ ᱟᱹᱞᱩ ᱠᱚᱠᱚ ᱨᱚᱦᱚᱭ ᱵᱟᱲᱟᱭᱮᱫᱟ ᱥᱮ ᱵᱟᱠᱚ ᱨᱚᱦᱚᱭ ᱵᱟᱲᱟᱭᱮᱫᱟ? ᱟᱞᱮ ᱵᱟᱝᱜᱟᱞ ᱫᱤᱥᱚᱢ ᱫᱚ ᱟᱹᱰᱤ ᱠᱟᱡᱟᱠ ᱜᱮ ᱟᱹᱞᱩ ᱠᱚ ᱨᱚᱦᱚᱭᱮᱫᱟ᱾ ᱠᱚᱢᱮᱱᱴ ᱨᱮ ᱞᱟᱹᱭ ᱵᱟᱲᱟᱭ ᱦᱚᱪᱚᱧ ᱯᱮ, ᱟᱯᱮ ᱫᱤᱥᱚᱢ ᱠᱚ ᱨᱚᱦᱚᱭᱮᱫᱟ ᱥᱮ ᱵᱟᱝ? ᱟᱞᱮ ᱫᱤᱥᱚᱢ ᱞᱟᱹᱴᱩ ᱞᱟᱹᱴᱩ ᱟᱹᱞᱩ, K2, 116, ᱟᱭᱢᱟ ᱨᱚᱠᱚᱢ ᱟᱹᱞᱩ᱾ ᱧᱩᱛᱩᱢᱮᱢ ᱟᱸᱡᱚᱢ ᱞᱮᱠᱷᱟᱡ ᱮᱠ ᱥᱮ ᱮᱠ ᱟᱹᱞᱩ᱾ ᱚᱱᱟ ᱠᱚᱨᱮ ᱫᱟᱨᱮ ᱠᱚ ᱨᱚᱦᱚᱭ ᱠᱟᱫᱟ, ᱚᱸᱰᱮ ᱦᱚᱸ ᱰᱷᱤᱯ ᱨᱮᱠᱚ ᱵᱟᱜᱟᱱ ᱠᱟᱫᱟ᱾ ᱪᱟᱞᱟᱜ ᱠᱟᱱᱟ, ᱧᱮᱞ ᱟᱯᱮ ᱦᱟᱸᱜ ᱱᱚᱜᱼᱚᱸᱰᱮ, ᱚᱸᱰᱮ ᱵᱟᱜᱟᱱ, ᱚᱱᱟ ᱠᱚᱨᱮ ᱦᱚᱸ ᱯᱩᱨᱟᱹ ᱟᱹᱞᱩ ᱠᱚ ᱨᱚᱦᱚᱭ ᱠᱟᱜ ᱛᱟᱦᱮᱱ᱾ ᱱᱤᱛᱚᱜ ᱡᱚᱱᱰᱨᱟ ᱠᱚ ᱨᱚᱦᱚᱭᱟ ᱱᱚᱣᱟ ᱠᱚᱨᱮ᱾ ᱡᱚᱱᱰᱨᱟ ᱛᱤᱱ ᱠᱟᱹᱴᱤᱡ ᱫᱟᱨᱮ ᱵᱟᱲᱟᱣ ᱠᱟᱱᱟ, ᱟᱹᱰᱤ ᱠᱟᱡᱟᱠ ᱡᱚᱱᱰᱨᱟ ᱫᱟᱨᱮ ᱠᱟᱱ ᱛᱟᱦᱮᱱᱚᱜᱼᱟ᱾ ᱦᱟᱱᱮ ᱧᱮᱞ ᱢᱮ ᱛᱤᱱᱟᱹᱜ ᱩᱥᱩᱞ ᱡᱚᱱᱰᱨᱟ ᱫᱟᱨᱮ ᱠᱟᱱᱟ᱾ ᱚᱱᱟ ᱠᱚᱨᱮ ᱦᱟᱸᱜ ᱡᱚᱱᱰᱨᱟ ᱠᱚ ᱨᱚᱦᱚᱭᱟ, ᱚᱸᱰᱮ ᱫᱚᱠᱚ ᱟᱬᱜᱚᱢ ᱠᱟᱫᱟ᱾ ᱟᱫᱚ ᱟᱹᱞᱩ ᱜᱮᱞᱮᱡ ᱠᱟᱛᱮᱫ ᱟᱹᱣᱨᱤ ᱠᱚ ᱥᱤᱭᱟ, ᱚᱸᱰᱮ ᱟᱹᱞᱩ ᱠᱚ ᱨᱚᱦᱚᱭ ᱠᱟᱜᱼᱟ᱾ ᱱᱚᱜᱼᱚᱭ ᱫᱟᱨᱮ ᱠᱚ ᱜᱚᱡ ᱪᱟᱵᱟᱣ ᱠᱟᱫᱟ ᱠᱚ, ᱜᱮᱞᱮᱡ ᱟᱠᱚ ᱦᱟᱸᱜ ᱟᱹᱞᱩ᱾ ᱱᱚᱜᱼᱚᱭ ᱧᱮᱞ ᱯᱮ, ᱚᱱᱮ ᱚᱱᱠᱟ ᱟᱹᱞᱩ ᱩᱰᱩᱝ ᱵᱟᱲᱟᱣ ᱠᱟᱱᱟ᱾ ᱛᱤᱡᱩ ᱠᱚ ᱡᱚᱢᱫᱟ, ᱛᱤᱡᱩ᱾ ᱵᱟᱲᱟᱭ᱾ ᱱᱚᱜᱼᱚ ᱱᱚᱝᱠᱟᱛᱮ ᱚᱱᱟ ᱠᱚᱨᱮ ᱜᱚᱴᱟ ᱱᱤᱭᱟᱹ ᱨᱮᱦᱚᱸ ᱟᱹᱞᱩ ᱠᱚ ᱨᱚᱦᱚᱭ ᱞᱮᱫᱟ, ᱦᱟᱱᱟ ᱱᱟᱰᱮ ᱯᱚᱴᱚᱞ ᱠᱚ ᱡᱷᱤᱝ ᱠᱟᱣᱫᱟ᱾ ᱦᱟᱸᱰᱮ ᱡᱚᱱᱰᱨᱟ ᱛᱤᱱᱟᱹᱜ ᱩᱥᱩᱞ ᱫᱟᱨᱮ ᱠᱟᱱᱟ, ᱵᱟᱯᱨᱮ᱾ ᱮᱴᱟᱜ ᱜᱚᱰᱟ ᱨᱮ ᱡᱚᱱᱰᱨᱟ ᱠᱚ ᱨᱚᱦᱚᱭ ᱠᱟᱫᱟ᱾ ᱱᱚᱣᱟ ᱨᱮᱦᱚᱸ ᱟᱹᱞᱩ ᱛᱟᱦᱮᱸ ᱞᱮᱱᱟ, ᱟᱞᱮ ᱜᱮᱞᱮ ᱜᱮᱞᱮᱡ ᱠᱮᱫᱟ᱾ ᱵᱟᱯᱮ ᱥᱟᱯᱳᱨᱴᱤᱧ ᱠᱟᱱᱟ, ᱚᱱᱟᱛᱮ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱱᱚᱣᱟ ᱨᱮᱠᱚ ᱨᱚᱦᱚᱭ ᱠᱟᱫᱟ ᱡᱚᱱᱰᱨᱟ, ᱱᱚᱣᱟ ᱨᱮᱦᱚᱸ ᱡᱚᱱᱰᱨᱟ, ᱡᱚᱛᱚ ᱨᱮᱜᱮ ᱠᱚ ᱨᱚᱦᱚᱭ ᱠᱟᱫᱟ ᱡᱚᱱᱰᱨᱟ᱾ ᱱᱚᱜᱼᱚᱭ ᱦᱟᱸᱰᱮ ᱡᱚᱱᱰᱨᱟ ᱫᱟᱨᱮ᱾ ᱢᱟ ᱛᱟᱦᱚᱞᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱨ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ, ᱴᱟᱴᱟ, ᱟᱹᱭᱩᱵ ᱡᱚᱦᱟᱨ᱾